ᱪᱮᱸᱜᱷᱟᱜ ᱢᱮ ᱦᱳ ᱟᱹᱫᱤᱢ, ᱪᱮᱸᱜᱷᱟᱜ ᱢᱮ᱾ ᱡᱚᱠᱷᱚᱱ ᱠᱷᱟᱱ ᱟᱢᱟᱜ ᱦᱚᱠ ᱟᱹᱭᱫᱟᱹᱨ ᱤᱫᱤ ᱠᱟᱛᱮ, ᱡᱚᱠᱷᱚᱱ ᱠᱷᱟᱱ ᱫᱟᱹᱵᱤ ᱫᱟᱵᱟ ᱤᱫᱤ ᱠᱟᱛᱮ, ᱡᱚᱠᱷᱚᱱ ᱠᱷᱟᱱ ᱜᱮ ᱡᱟᱦᱟᱱᱟᱜ ᱰᱤᱢᱟᱱᱰ ᱮᱢ ᱮᱢᱟ, ᱛᱚᱠᱷᱚᱱ ᱫᱚ ᱞᱟᱹᱭᱟᱢᱟ ᱟᱢᱟᱜ ᱱᱚᱣᱟ ᱰᱤᱢᱟᱱᱰ ᱯᱩᱨᱟᱹᱣ ᱞᱟᱹᱜᱤᱫ ᱱᱤᱝᱠᱟᱹᱱᱟᱜ ᱛᱚᱦᱚᱵᱤᱞ ᱵᱟᱹᱱᱩᱜᱼᱟ, ᱡᱟᱦᱟᱸ ᱨᱮᱫᱚ ᱦᱩᱭᱩᱜ ᱠᱟᱱᱟ ᱟᱢᱟᱜ ᱰᱤᱢᱟᱱᱰ ᱞᱮ ᱯᱩᱨᱟᱹᱣ ᱫᱟᱲᱮᱭᱟᱜᱼᱟ ᱞᱮ᱾ ᱢᱮᱱᱠᱷᱟᱱ ᱛᱮᱦᱮᱧ ᱚᱵᱟᱠ ᱵᱩᱡᱷᱟᱹᱜ ᱠᱟᱱᱟ, ᱱᱤᱝᱠᱟᱱ ᱡᱩᱫᱤ ᱛᱚᱦᱚᱵᱤᱞ ᱵᱟᱹᱱᱩᱜᱼᱟ ᱟᱹᱫᱤᱵᱟᱹᱥᱤ ᱠᱚ ᱞᱟᱹᱜᱤᱫ, ᱛᱟᱦᱚᱞᱮ ᱪᱤᱠᱟᱹ ᱞᱮᱠᱟᱛᱮ ᱱᱚᱣᱟ ᱡᱚᱭ ᱡᱚᱦᱟᱨ ᱢᱮᱞᱟ ᱞᱟᱹᱜᱤᱫ ᱛᱮ ᱯᱨᱚᱛᱤᱴᱤ ᱵᱞᱚᱠ ᱨᱮ 5 ᱞᱟᱠᱷ ᱴᱟᱠᱟ ᱠᱟᱛᱮ ᱠᱚ ᱧᱟᱢ ᱮᱫᱟ ᱠᱚ? ᱛᱮᱦᱮᱧ ᱡᱚᱠᱷᱚᱱ ᱵᱤᱵᱷᱤᱱᱱᱚ ᱟᱹᱫᱤᱵᱟᱹᱥᱤ ᱜᱚᱱᱚ ᱥᱚᱝᱜᱚᱴᱷᱚᱱ ᱯᱟᱦᱴᱟ ᱠᱷᱚᱱᱟᱜ ᱫᱟᱹᱵᱤ ᱫᱟᱵᱟ ᱤᱫᱤ ᱠᱟᱛᱮ ᱡᱚᱠᱷᱚᱱ ᱰᱟᱦᱟᱨ ᱨᱮ ᱟᱬᱜᱚ ᱠᱟᱛᱮ ᱠᱚ ᱟᱱᱫᱳᱞᱚᱱᱟ ᱠᱚ, ᱵᱤᱵᱷᱤᱱᱱᱚ ᱚᱯᱷᱤᱥ ᱟᱫᱟᱞᱚᱛ ᱜᱷᱮᱨᱟᱣ ᱠᱟᱛᱮ ᱠᱚ ᱵᱤᱠᱠᱷᱳᱵᱷ ᱠᱚ ᱫᱮᱠᱷᱟᱣᱟ ᱠᱚ, ᱩᱱ ᱫᱚ ᱟᱹᱫᱤᱵᱟᱹᱥᱤ ᱠᱚᱣᱟᱜ ᱛᱚᱦᱚᱵᱤᱞ ᱞᱟᱹᱜᱤᱫ ᱛᱮ ᱵᱟᱹᱱᱩᱜ ᱟᱱᱟ ᱯᱷᱟᱱᱰ᱾ ᱟᱨ ᱱᱤᱛᱚᱜ ᱡᱚᱭ ᱡᱚᱦᱟᱨ ᱢᱮᱞᱟ ᱞᱟᱹᱜᱤᱫ ᱫᱚ 5 ᱞᱟᱠᱷ ᱴᱟᱠᱟ ᱠᱟᱛᱮ ᱚᱠᱟᱨᱮ ᱧᱟᱢ ᱮᱱᱟ ᱯᱷᱟᱱᱰ? ᱡᱚᱠᱷᱚᱱ ᱠᱷᱟᱱ ᱟᱵᱚ ᱵᱚᱱ ᱧᱮᱞ ᱠᱟᱫᱟ ᱵᱤᱵᱷᱤᱱᱱᱚ ᱟᱹᱫᱤᱵᱟᱹᱥᱤ ᱥᱚᱝᱜᱚᱴᱷᱚᱱ ᱠᱚ ᱟᱱᱫᱳᱞᱚᱱᱟ ᱠᱚ, ᱵᱤᱵᱷᱤᱱᱱᱚ ᱯᱟᱹᱴᱷᱩᱣᱟᱹ ᱠᱚ ᱟᱱᱫᱳᱞᱚᱱ ᱟᱠᱟᱫ ᱛᱟᱵᱚᱱᱟ ᱠᱚ, ᱡᱟᱦᱟᱸ ᱫᱚ ᱥᱚᱴᱷᱤᱠ ᱥᱚᱢᱚᱭ ᱨᱮ ᱥᱚᱴᱷᱤᱠ ᱴᱟᱭᱤᱢ ᱨᱮ ᱡᱟᱦᱟᱸᱭ ᱟᱹᱫᱤᱵᱟᱹᱥᱤ ᱯᱟᱹᱴᱷᱩᱣᱟᱹ ᱢᱟᱹᱭ ᱵᱟᱹᱵᱩ ᱛᱟᱠᱚ ᱦᱳᱥᱴᱮᱞ ᱨᱮᱠᱚ ᱯᱟᱲᱦᱟᱜ ᱠᱟᱱᱟ ᱟᱨ ᱜᱨᱟᱱᱴ ᱵᱟᱠᱚ ᱧᱟᱢ ᱮᱫᱟ ᱥᱚᱴᱷᱤᱠ ᱥᱚᱢᱚᱭ ᱨᱮ ᱦᱳᱥᱴᱮᱞ ᱜᱨᱟᱱᱴ, ᱟᱨ ᱚᱱᱟ ᱠᱷᱟᱹᱛᱤᱨ ᱛᱮ ᱩᱱᱠᱩ ᱫᱚ ᱦᱳᱥᱴᱮᱞ ᱠᱷᱚᱱᱟᱜ ᱵᱟᱝ ᱠᱚ ᱫᱚᱦᱚᱭᱮᱫ ᱠᱚ, ᱵᱟᱝ ᱦᱳᱥᱴᱮᱞ ᱠᱷᱚᱱᱟᱜ ᱫᱟᱹᱲ ᱦᱩᱭᱩᱜ ᱠᱟᱱ ᱛᱟᱠᱚᱣᱟ, ᱢᱮᱱᱠᱷᱟᱱ ᱛᱟᱞᱟ ᱰᱟᱦᱟᱨ ᱨᱮᱜᱮ ᱟᱠᱚᱣᱟᱜ ᱚᱞᱚᱜ ᱯᱟᱲᱦᱟᱣ ᱪᱟᱵᱟ ᱦᱩᱭᱩᱜ ᱠᱟᱱ ᱛᱟᱠᱚᱣᱟ᱾ ᱟᱨ ᱱᱚᱣᱟ ᱤᱫᱤ ᱠᱟᱛᱮ ᱡᱚᱠᱷᱚᱱ ᱠᱟᱱᱟ ᱥᱚᱨᱠᱟᱨ ᱯᱩᱭᱥᱟᱹ ᱮᱢ ᱠᱚ ᱞᱟᱹᱭᱟ, ᱩᱱ ᱫᱚ ᱟᱹᱰᱤ ᱜᱟᱱ MLA, MP ᱟᱨ ᱵᱟᱝ ᱱᱮᱛᱟ ᱢᱚᱱᱛᱨᱤ ᱠᱚ ᱞᱟᱹᱭᱟ ᱱᱤᱝᱠᱟᱹᱱᱟᱜ ᱯᱷᱟᱱᱰ ᱵᱟᱹᱱᱩᱜᱼᱟ, ᱡᱟᱦᱟᱸ ᱜᱨᱟᱱᱴ ᱵᱟᱵᱚᱫ ᱡᱟᱦᱟᱸ ᱯᱷᱟᱱᱰ ᱠᱷᱚᱱᱟᱜ ᱯᱚᱭᱥᱟ ᱮᱢᱚᱜᱼᱟ, ᱱᱚᱣᱟ ᱯᱷᱟᱱᱰ ᱨᱮ ᱱᱤᱛᱚᱜ ᱚᱱᱠᱟ ᱫᱷᱟᱨᱟ ᱯᱩᱭᱥᱟᱹ ᱵᱟᱹᱱᱩᱜᱼᱟ, ᱟᱨ ᱚᱱᱟ ᱠᱷᱟᱹᱛᱤᱨ ᱩᱱᱠᱩ ᱯᱚᱭᱥᱟ ᱵᱟᱝᱞᱮ ᱮᱢ ᱫᱟᱲᱮᱭᱟᱠᱚ ᱠᱟᱱᱟ᱾ ᱢᱮᱱᱠᱷᱟᱱ ᱛᱮᱦᱮᱧ ᱞᱟᱡᱟᱣ ᱵᱩᱡᱷᱟᱹᱜᱼᱟ, ᱛᱮᱦᱮᱧ ᱚᱵᱟᱠ ᱵᱩᱡᱷᱟᱹᱜᱼᱟ, ᱛᱮᱦᱮᱧ ᱟᱸᱡᱚᱢ ᱡᱚᱝ ᱨᱮ ᱛᱮᱦᱮᱧ 5 ᱞᱟᱠᱷ ᱴᱟᱠᱟ ᱠᱟᱛᱮ ᱯᱨᱚᱛᱤᱴᱤ ᱵᱞᱚᱠ ᱨᱮ ᱡᱚᱭ ᱡᱚᱦᱟᱨ ᱢᱮᱞᱟ ᱞᱟᱹᱜᱤᱫ ᱫᱚ ᱯᱚᱭᱥᱟ ᱠᱚ ᱮᱢ ᱮᱫᱟ ᱠᱚ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱠᱳᱱᱳ ᱫᱤᱱ ᱰᱤᱢᱟᱱᱰ ᱵᱟᱝ ᱛᱟᱦᱮᱸ ᱠᱟᱱ ᱛᱟᱠᱚᱣᱟ, ᱟᱨ ᱡᱟᱦᱟᱸ ᱰᱤᱢᱟᱱᱰ ᱛᱟᱦᱮᱸ ᱠᱟᱱ ᱛᱟᱠᱚᱣᱟ ᱚᱱᱟ ᱰᱤᱢᱟᱱᱰ ᱫᱚ ᱵᱟᱝ ᱯᱩᱨᱟᱹᱜ ᱠᱟᱱ ᱛᱟᱠᱚᱣᱟ᱾ ᱱᱚᱜᱼᱚᱭ ᱛᱟᱵᱚᱱ ᱟᱵᱚᱣᱟᱜ ᱫᱤᱥᱚᱢ, ᱵᱷᱳᱴ ᱥᱩᱨ ᱞᱮᱱᱠᱷᱟᱱ ᱜᱮ ᱱᱤᱝᱠᱟᱹᱱ ᱟᱹᱰᱤ ᱟᱭᱢᱟ ᱴᱳᱯ ᱥᱩᱫᱷᱩ ᱟᱹᱫᱤᱵᱟᱹᱥᱤ ᱜᱮᱠᱚ ᱫᱮᱠᱷᱟᱣ ᱟᱠᱚᱣᱟ᱾ ᱢᱮᱱᱠᱷᱟᱱ ᱪᱮᱫᱟᱜ? ᱪᱮᱸᱜᱷᱟᱜ ᱢᱮ ᱟᱹᱫᱤᱢ, ᱪᱮᱸᱜᱷᱟᱜ ᱢᱮ, ᱪᱮᱸᱜᱷᱟᱜ ᱢᱮ ᱠᱷᱮᱨᱣᱟᱞ, ᱪᱮᱸᱜᱷᱟᱜ ᱢᱮ᱾ ᱟᱨ ᱛᱤᱱᱟᱹᱜ ᱫᱤᱱ ᱱᱤᱝᱠᱟᱹᱢ ᱮᱲᱮ ᱦᱚᱪᱚᱜᱼᱟ? ᱱᱤᱛᱚᱜ ᱟᱵᱚ ᱱᱚᱣᱟ ᱳᱭᱮᱥᱴ ᱵᱮᱝᱜᱚᱞ ᱯᱚᱱᱚᱛ ᱨᱮᱵᱚᱱ ᱠᱚᱭᱚᱜ ᱞᱮᱠᱷᱟᱱ ᱜᱮ ᱧᱮᱞ ᱧᱟᱢᱟᱵᱚᱱ ᱟᱹᱰᱤ ᱟᱭᱢᱟ ᱡᱟᱭᱜᱟ ᱨᱮᱜᱮ ᱱᱤᱛᱚᱜ ᱡᱚᱭ ᱡᱚᱦᱟᱨ ᱢᱮᱞᱟ ᱦᱩᱭᱩᱜ ᱠᱟᱱᱟ᱾ ᱟᱨ ᱱᱚᱣᱟ ᱡᱚᱭ ᱡᱚᱦᱟᱨ ᱢᱮᱞᱟ ᱱᱤᱛᱚᱜ ᱚᱠᱟ ᱠᱷᱚᱱᱟᱜ ᱦᱩᱭᱩᱜ ᱠᱟᱱᱟ, ᱪᱮᱫ ᱴᱟᱠᱟ ᱛᱮ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱰᱮᱵᱷᱞᱚᱯᱢᱮᱱᱴ ᱯᱷᱟᱱᱰ ᱠᱷᱚᱱᱟᱜ ᱱᱚᱣᱟ ᱢᱮᱞᱟ ᱠᱚ ᱠᱚᱨᱟᱣ ᱮᱫᱟ᱾ ᱟᱨ ᱱᱚᱣᱟ ᱢᱮᱞᱟ ᱫᱚ ᱠᱷᱟᱥ ᱠᱟᱭᱛᱮ ᱟᱹᱫᱤᱵᱟᱹᱥᱤ ᱠᱚ ᱞᱟᱹᱜᱤᱫ ᱛᱮᱜᱮ ᱱᱚᱣᱟ ᱢᱮᱞᱟ ᱫᱚ ᱦᱩᱭᱩᱜ ᱠᱟᱱᱟ᱾ ᱢᱮᱱᱠᱷᱟᱱ ᱛᱮᱦᱮᱧ ᱱᱚᱣᱟ ᱢᱮᱞᱟ ᱨᱮᱱᱟᱜ ᱫᱚᱨᱠᱟᱨ ᱢᱮᱱᱟᱜᱼᱟ ᱠᱤ? ᱛᱮᱦᱮᱧ ᱱᱚᱣᱟ ᱢᱮᱞᱟ ᱨᱮᱱᱟᱜ ᱡᱟᱦᱟᱸ ᱴᱟᱠᱟ ᱠᱚ ᱠᱷᱚᱨᱪᱟᱜ ᱠᱟᱱᱟ, ᱱᱚᱣᱟ ᱴᱟᱠᱟ ᱠᱚ ᱛᱮᱦᱮᱧ ᱟᱫᱚ ᱱᱚᱣᱟ ᱮᱱᱮᱡ ᱥᱮᱨᱮᱧ ᱵᱟᱝ ᱟᱨ ᱢᱮᱞᱟ ᱞᱟᱹᱜᱤᱫ ᱛᱮ ᱠᱷᱚᱨᱪᱟ ᱨᱮᱱᱟᱜ ᱞᱟᱹᱠᱛᱤ ᱢᱮᱱᱟᱜᱼᱟ? ᱯᱟᱞᱮᱱ ᱞᱟᱹᱠᱛᱤ ᱵᱟᱹᱱᱩᱜᱼᱟ᱾ ᱟᱨ ᱚᱱᱟ ᱞᱮᱠᱟᱛᱮ ᱱᱤᱛᱚᱜ ᱵᱤᱨᱳᱫᱷ ᱠᱮᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱹᱫᱤᱵᱟᱹᱥᱤ ᱮᱠᱚᱛᱟ ᱢᱚᱧᱪᱚ ᱯᱟᱦᱴᱟ ᱠᱷᱚᱱᱟᱜ, ᱡᱟᱦᱟᱸ ᱫᱚᱠᱚ ᱞᱟᱹᱞᱟᱹᱭ ᱠᱟᱱᱟ ᱠᱚ, ᱟᱞᱮᱭᱟᱜ ᱫᱚ ᱡᱚᱭ ᱡᱚᱦᱟᱨ ᱢᱮᱞᱟ ᱨᱮᱱᱟᱜ ᱫᱚ ᱞᱟᱹᱠᱛᱤ ᱵᱟᱹᱱᱩᱜ ᱛᱟᱞᱮᱭᱟ᱾ ᱟᱨ ᱚᱱᱟ ᱯᱚᱭᱥᱟ, ᱢᱟᱱᱮ ᱡᱚᱭ ᱡᱚᱦᱟᱨ ᱢᱮᱞᱟ ᱨᱮ ᱡᱟᱦᱟᱸ ᱴᱟᱠᱟ ᱠᱷᱚᱨᱪᱟᱜ ᱠᱟᱱᱟ, ᱱᱚᱣᱟ ᱴᱟᱠᱟ ᱛᱮᱦᱮᱧ ᱟᱞᱮ ᱮᱰᱩᱠᱮᱥᱚᱱ ᱯᱟᱨᱯᱟᱥ ᱨᱮ ᱞᱟᱜᱟᱣ ᱯᱮ᱾ ᱡᱟᱦᱟᱸ ᱥᱟᱱᱛᱟᱞᱤ ᱢᱤᱰᱤᱭᱟᱢ ᱛᱮ ᱮᱰᱩᱠᱮᱥᱚᱱ ᱨᱮᱱᱟᱜ ᱡᱟᱦᱟᱸ ᱵᱮᱦᱟᱞ ᱫᱚᱥᱟ ᱢᱮᱱᱟᱜᱼᱟ, ᱱᱚᱣᱟ ᱵᱮᱦᱟᱞ ᱫᱚᱥᱟ ᱨᱮ ᱱᱚᱣᱟ ᱠᱟᱹᱢᱤ ᱞᱟᱜᱟᱣ ᱯᱮ, ᱱᱚᱣᱟ ᱴᱟᱠᱟ᱾ ᱟᱨ ᱚᱱᱟ ᱥᱟᱶ ᱟᱨ ᱡᱟᱦᱟᱸ ᱦᱳᱥᱴᱮᱞ ᱠᱚ ᱱᱤᱛᱚᱜ ᱵᱚᱱᱫᱚ ᱢᱮᱱᱟᱜᱼᱟ, ᱴᱟᱠᱟ ᱵᱟᱝ ᱠᱷᱟᱹᱛᱤᱨ ᱛᱮ ᱵᱟᱝ ᱪᱟᱹᱞᱩᱜ ᱠᱟᱱᱟ, ᱚᱱᱟ ᱠᱚ ᱡᱟᱭᱜᱟ ᱨᱮᱜᱮ ᱱᱚᱣᱟ ᱯᱩᱭᱥᱟᱹ ᱠᱚ ᱞᱟᱜᱟᱣ ᱯᱮ᱾ ᱟᱨ ᱱᱤᱝᱠᱟᱹᱱᱟᱜ ᱤᱥᱩ ᱤᱫᱤ ᱠᱟᱛᱮ ᱱᱤᱛᱚᱜ ᱠᱚ ᱵᱤᱨᱳᱫᱷ ᱠᱮᱫᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱹᱫᱤᱵᱟᱹᱥᱤ ᱮᱠᱚᱛᱟ ᱢᱚᱧᱪᱚ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱛᱮᱦᱮᱧ ᱫᱚ ᱡᱚᱭ ᱡᱚᱦᱟᱨ ᱢᱮᱞᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱟᱝ ᱟᱹᱫᱤᱵᱟᱹᱥᱤ ᱮᱠᱚᱛᱟ ᱢᱚᱧᱪᱚ ᱯᱟᱦᱴᱟ ᱠᱷᱚᱱᱟᱜ ᱪᱮᱫ ᱠᱷᱟᱹᱛᱤᱨ ᱟᱨ ᱪᱮᱫᱟᱜ ᱠᱚ ᱵᱤᱨᱳᱫᱷ ᱠᱮᱫᱟ ᱛᱮᱦᱮᱧ ᱡᱚᱭ ᱡᱚᱦᱟᱨ ᱢᱮᱞᱟ, ᱱᱚᱣᱟ ᱤᱫᱤ ᱠᱟᱛᱮ ᱚᱲᱮ ᱚᱲᱯᱟᱛ ᱵᱚᱱ ᱜᱟᱞᱚᱪ ᱜᱟᱯᱟᱞᱢᱟᱨᱟᱣᱟ᱾ ᱛᱚ ᱢᱮᱱᱠᱷᱟᱱ ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱟᱜ ᱠᱟᱱᱟ ᱥᱟᱱᱟᱢ ᱠᱚᱜᱮ ᱱᱟᱯᱟᱭ ᱜᱮ ᱢᱮᱱᱟᱜ᱾ ᱟᱨ ᱫᱤᱱᱟᱹᱢ ᱫᱤᱱ ᱞᱮᱠᱟ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱵᱷᱤᱰᱤᱭᱳ ᱮᱛᱚᱦᱚᱵ ᱢᱟᱲᱟᱝ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱢᱤᱫᱴᱟᱝ ᱡᱟᱦᱟᱸ ᱚᱞ ᱛᱚᱞ ᱛᱟᱞᱟᱨᱮ ᱢᱤᱫᱴᱟᱝ ᱫᱟᱹᱵᱤ ᱥᱟᱠᱟᱢ ᱠᱚ ᱮᱢ ᱟᱠᱟᱫᱟ, ᱱᱚᱣᱟ ᱫᱟᱹᱵᱤ ᱥᱟᱠᱟᱢ ᱤᱫᱤ ᱠᱟᱛᱮ ᱜᱮ ᱛᱮᱦᱮᱧ ᱫᱚ ᱱᱚᱣᱟ ᱨᱮᱧ ᱞᱟᱹᱭ ᱟᱵᱚᱱᱟ᱾ ᱟᱨ ᱚᱱᱟ ᱯᱚᱨᱮ ᱱᱚᱣᱟ ᱵᱷᱤᱰᱤᱭᱳ ᱨᱮᱱᱟᱜ ᱜᱟᱹᱦᱤᱨ ᱥᱮᱫ ᱟᱵᱚ ᱜᱟᱞᱚᱪ ᱜᱟᱯᱟᱞᱢᱟᱨᱟᱣ ᱞᱟᱹᱜᱤᱫ ᱵᱚᱱ ᱪᱟᱞᱟᱜᱼᱟ᱾ ᱱᱚᱰᱮ ᱟᱵᱚ ᱯᱳᱭᱞᱳ ᱨᱮᱜᱮ ᱧᱮᱞ ᱛᱟᱵᱚᱱ ᱯᱮ, ᱚᱞ ᱟᱠᱟᱫᱟ ᱠᱚ "To the Block Development Officer, Singlapal, Bankura", ᱡᱟᱦᱟᱸ ᱫᱚ ᱵᱤᱥᱚᱭ ᱫᱚ ᱦᱩᱭᱩᱜ ᱠᱟᱱᱟ ᱥᱮ ᱥᱟᱛᱟᱢ ᱫᱚ ᱦᱩᱭᱩᱜ ᱠᱟᱱᱟ "জয় জোহার মেলা তীব্র প্রতিবাদের সাথে বয়কট করছি"। ᱱᱚᱰᱮᱱᱟᱜ ᱵᱞᱚᱠ ᱰᱮᱵᱷᱞᱚᱯᱢᱮᱱᱴ ᱚᱯᱷᱤᱥᱟᱨ ᱠᱚ ᱚᱞ ᱠᱟᱣᱫᱮ ᱥᱮ ᱵᱤᱰᱤᱳ ᱠᱚ ᱚᱞ ᱠᱟᱣᱫᱮ, "আমরা বৃহত্তর আদিবাসী সংগঠন ভারত জাকাত মাঝি পারগানা মহল সিমলাপাল মুলুকের পক্ষ থেকে জয় জোহার মেলার তীব্রভাবে বয়কট করছি। মহাশয়, আপনি জানেন আমাদের ব্লকে আদিবাসী সাঁওতাল সম্প্রদায়ের পঠন পাঠনের জন্য কোনো পরিকাঠামো নেই, যদিও আছে তা 1 থেকে 4, আর আপার ক্লাস পঠন পাঠনের জন্য কোনো টিচার নেই ওই রকম ব্লকে। ট্রাইবাল ডেভেলপমেন্ট ফান্ডে বা আদিবাসী উন্নয়ন তহবিল থেকে প্রায় 50 লক্ষ টাকার মতো জয় জোহার মেলায় খরচা করার বাজেট শুনে আমরা তীব্র নিন্দা করছি"। ᱦᱚᱸᱜᱼᱚ ᱱᱤᱝᱠᱟᱹᱱᱟᱜ ᱢᱤᱫᱴᱟᱝ ᱪᱤᱴᱷᱤ, ᱱᱚᱣᱟ ᱪᱤᱴᱷᱤ ᱟᱯᱮ ᱱᱤᱛᱚᱜ ᱚᱱ ᱥᱠᱨᱤᱱ ᱨᱮᱦᱚᱸ ᱯᱮ ᱧᱮᱞᱮᱫ ᱠᱟᱱᱟ᱾ ᱱᱤᱝᱠᱟᱹᱱᱟᱜ ᱢᱤᱫᱴᱟᱝ ᱪᱤᱴᱷᱤ ᱵᱞᱚᱠ ᱰᱮᱵᱷᱞᱚᱯᱢᱮᱱᱴ ᱚᱯᱷᱤᱥᱟᱨ ᱠᱚ ᱮᱢᱟ ᱫᱮᱭᱟ, ᱡᱟᱦᱟᱸ ᱫᱚ ᱦᱩᱭᱩᱜ ᱠᱟᱱᱟ ᱥᱤᱝᱞᱟᱯᱟᱞ ᱢᱩᱞᱩᱠ ᱠᱩᱢᱩᱴ ᱯᱟᱦᱴᱟ ᱠᱷᱚᱱᱟᱜ᱾ ᱟᱨ ᱚᱱᱟ ᱥᱟᱶ ᱥᱟᱶᱛᱮ ᱱᱚᱰᱮ ᱢᱤᱫᱴᱟᱝ ᱯᱮᱯᱟᱨ ᱠᱟᱴᱤᱝ ᱞᱤᱧ ᱩᱫᱩᱜ ᱟᱵᱚᱱ ᱠᱟᱱᱟ᱾ ᱱᱚᱣᱟ ᱯᱮᱯᱟᱨ ᱠᱟᱴᱤᱝ ᱨᱮᱦᱚᱸ ᱡᱟᱦᱟᱸ ᱞᱮᱠᱟ ᱯᱷᱟᱨᱪᱟ ᱯᱷᱟᱹᱨᱪᱤ ᱠᱚ ᱚᱞ ᱟᱠᱟᱫᱟ, ᱚᱱᱟ ᱟᱯᱮ ᱯᱮ ᱧᱮᱞ ᱫᱟᱲᱮᱭᱟᱜ ᱠᱟᱱᱟ ᱡᱮ "ᱢᱮᱞᱟ ᱵᱚᱭᱠᱚᱴᱮᱨ ᱜᱷᱳᱥᱚᱱᱟ", ᱱᱚᱣᱟ ᱫᱚ ᱦᱩᱭᱩᱜ ᱠᱟᱱᱟ ᱠᱷᱟᱛᱲᱟ ᱨᱮᱱᱟᱜ ᱡᱟᱦᱟᱸ ᱠᱟᱛᱷᱟ ᱱᱚᱰᱮ ᱠᱚ ᱮᱢ ᱟᱠᱟᱫᱟ᱾ ᱟᱵᱚ ᱥᱟᱱᱟᱢ ᱠᱚᱵᱚᱱ ᱵᱟᱲᱟᱭᱟ, ᱪᱟᱞᱟᱣᱮᱱ ᱥᱚᱱᱤᱵᱟᱨ ᱦᱤᱞᱳᱜ United Forum of All Adivasi Organization ᱯᱟᱦᱴᱟ ᱠᱷᱚᱱᱟᱜ ᱢᱤᱫ ᱢᱟᱨᱟᱝ ᱡᱚᱢᱮᱞᱟᱭ ᱛᱟᱦᱮᱸ ᱠᱟᱱᱟ ᱯᱨᱚᱛᱤᱴᱤ ᱡᱮᱞᱟ ᱨᱮᱜᱮ, ᱡᱟᱦᱟᱸ ᱡᱚᱢᱮᱞᱟᱭ ᱫᱚ ᱟᱵᱚ ᱥᱟᱱᱟᱢ ᱜᱮᱵᱚᱱ ᱵᱟᱲᱟᱭᱟ ᱡᱮ ᱥᱚᱱᱫᱮᱥᱠᱷᱟᱞᱤ ᱤᱫᱤ ᱠᱟᱛᱮ ᱱᱤᱛᱚᱜ ᱡᱟᱦᱟᱸ ᱞᱮᱠᱟ ᱱᱚᱣᱟ ᱯᱚᱱᱚᱛ ᱨᱮ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱪᱟᱞᱟᱜ ᱠᱟᱱᱟ, ᱱᱟᱦᱟᱪᱟᱨ ᱥᱟᱶ ᱥᱟᱶᱛᱮ ᱟᱹᱫᱤᱵᱟᱹᱥᱤ ᱠᱚ ᱡᱟᱦᱟᱸ ᱞᱮᱠᱟ ᱚᱛ ᱦᱟᱥᱟ ᱠᱚ ᱨᱮᱡᱮᱫ ᱠᱚᱣᱟ, ᱟᱨ ᱱᱚᱣᱟ ᱤᱫᱤ ᱠᱟᱛᱮ ᱜᱮ ᱱᱚᱣᱟ ᱡᱚᱢᱮᱞᱟᱭ ᱛᱟᱦᱮᱸ ᱠᱟᱱᱟ᱾ ᱟᱨ ᱱᱚᱣᱟ ᱡᱚᱢᱮᱞᱟᱭ ᱨᱮᱜᱮ ᱱᱤᱝᱠᱟᱹᱱᱟᱜ ᱠᱟᱛᱷᱟ ᱦᱚᱸᱠᱚ ᱞᱟᱹᱭ ᱠᱟᱫᱟ ᱠᱚ᱾ ᱠᱟᱛᱷᱟ ᱱᱚᱰᱮ ᱠᱚ ᱞᱟᱹᱭ ᱛᱚᱨᱟ ᱠᱟᱫᱟ, দীর্ঘ দিন ধরে আদিবাসী পড়ুয়াদের হোস্টেলগুলি বন্ধ, আদিবাসী পড়ুয়াদের বৃত্তির টাকা পাচ্ছে না, সাঁওতালি শিক্ষার ক্ষেত্রে চরম অবস্থা চলছে, অথচ জেলা অনগ্রসর শ্রেণী কল্যাণ দপ্তর মোটা অঙ্কের টাকা খরচ করে এই মেলা করছে। ᱟᱨ ᱚᱱᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱟᱨ ᱡᱟᱦᱟᱸ ᱛᱤᱱᱟᱹᱜ ᱜᱟᱱ ᱩᱱ ᱦᱤᱞᱳᱜ ᱠᱚ ᱥᱚᱦᱚᱨ ᱥᱮᱴᱮᱨ ᱞᱮᱱᱟ, ᱱᱚᱰᱮ ᱱᱚᱣᱟ ᱠᱟᱛᱷᱟ ᱦᱚᱸᱠᱚ ᱞᱟᱹᱭ ᱠᱟᱫᱟ ᱡᱮ আদিবাসী সংস্কৃতি ও কালচার নিয়ে বিরোধ নেই, কিন্তু জয় জোহার প্রকল্পে আদিবাসীদের নামে মেলা করে সেখান থেকে আদিবাসীদের কোনো উন্নয়ন হয় না, তাই খাতড়ায় এই মেলাকে আমরা বয়কট শুরু করলাম। ᱱᱤᱝᱠᱟᱹᱱᱟᱜ ᱠᱟᱛᱷᱟ ᱠᱚ ᱞᱟᱹᱭ ᱠᱟᱫᱟ, ᱡᱟᱦᱟᱸ ᱫᱚ ᱩᱱ ᱦᱤᱞᱳᱜ United Forum of All Adivasi Organization ᱯᱟᱦᱴᱟ ᱠᱷᱚᱱᱟᱜ ᱡᱟᱦᱟᱸ ᱞᱮᱠᱟ ᱢᱤᱫ ᱢᱟᱨᱟᱝ ᱡᱚᱢᱮᱞᱟᱭ ᱠᱚ ᱦᱚᱦᱚ ᱞᱮᱫᱟ, ᱡᱟᱦᱟᱸ ᱡᱚᱢᱮᱞᱟᱭ ᱫᱚ ᱦᱩᱭᱩᱜ ᱠᱟᱱᱟ ᱥᱚᱱᱫᱮᱥᱠᱷᱟᱞᱤ ᱜᱷᱚᱴᱚᱱᱟ ᱤᱫᱤ ᱠᱟᱛᱮ᱾ ᱡᱟᱦᱟᱸ ᱞᱮᱠᱟ ᱱᱤᱛᱚᱜ ᱟᱵᱚ ᱥᱟᱱᱟᱢ ᱠᱚᱵᱚᱱ ᱵᱟᱲᱟᱭᱟ ᱡᱮ ᱥᱚᱱᱫᱮᱥᱠᱷᱟᱞᱤ ᱨᱮ ᱡᱟᱦᱟᱸ ᱞᱮᱠᱟ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱟᱨ ᱚᱱᱟ ᱥᱟᱶ ᱥᱟᱶᱛᱮ ᱟᱹᱫᱤᱵᱟᱹᱥᱤ ᱠᱚᱣᱟᱜ ᱡᱩᱢᱤ ᱡᱟᱭᱜᱟ ᱡᱟᱦᱟᱸ ᱞᱮᱠᱟ ᱠᱚ ᱨᱮᱡᱮᱫ ᱠᱚᱣᱟ, ᱱᱤᱭᱟᱹ ᱤᱫᱤ ᱠᱟᱛᱮ United Forum of All Adivasi Organization ᱯᱟᱦᱴᱟ ᱠᱷᱚᱱᱟᱜ ᱢᱤᱫ ᱢᱟᱨᱟᱝ ᱡᱚᱢᱮᱞᱟᱭ ᱛᱟᱦᱮᱸ ᱠᱟᱱᱟ᱾ ᱟᱨ ᱱᱚᱣᱟ ᱡᱚᱢᱮᱞᱟᱭ ᱠᱷᱚᱱᱟᱜ ᱱᱤᱝᱠᱟᱹᱱᱟᱜ ᱵᱟᱨᱛᱟ ᱠᱚ ᱮᱢ ᱟᱠᱟᱫᱟ, ᱡᱟᱦᱟᱸ ᱫᱚ ᱦᱩᱭᱩᱜ ᱠᱟᱱᱟ ᱡᱚᱭ ᱡᱚᱦᱟᱨ ᱢᱮᱞᱟ ᱠᱚ ᱵᱚᱭᱠᱚᱴ ᱠᱮᱫᱟ ᱠᱚ᱾ ᱢᱮᱱᱠᱷᱟᱱ ᱱᱚᱣᱟ ᱡᱚᱭ ᱡᱚᱦᱟᱨ ᱢᱮᱞᱟ ᱵᱚᱭᱠᱚᱴ ᱤᱫᱤ ᱠᱟᱛᱮ ᱨᱟᱡᱽᱡᱚ ᱨᱤᱱᱤᱡ ᱯᱨᱚᱛᱤᱢᱚᱱᱛᱨᱤ ᱡᱳᱥᱱᱟ ᱢᱟᱱᱰᱤᱭᱟᱜ ᱞᱟᱹᱭ ᱡᱮ ᱢᱮᱞᱟ ᱫᱚ ᱥᱩᱫᱷᱩ ᱮᱱᱮᱡ ᱥᱮᱨᱮᱧ ᱫᱚ ᱵᱟᱝ ᱠᱟᱱᱟ, ᱚᱸᱰᱮ ᱟᱹᱰᱤ ᱩᱛᱟᱹᱨ ᱜᱮ ᱟᱹᱫᱤᱵᱟᱹᱥᱤ ᱠᱚᱣᱟᱜ ᱯᱚᱨᱤᱥᱮᱵᱟ ᱦᱚᱸ ᱮᱢᱚᱜ ᱠᱟᱱᱟ, ᱱᱤᱝᱠᱟᱹᱱᱟᱜ ᱠᱟᱛᱷᱟ ᱦᱚᱸ ᱡᱟᱦᱟᱸ ᱞᱮᱠᱟᱭ ᱞᱟᱹᱭ ᱠᱮᱫᱟᱭ᱾ ᱢᱮᱱᱠᱷᱟᱱ ᱛᱮᱦᱮᱧ ᱚᱱᱟ ᱢᱚᱱᱛᱨᱤ ᱡᱟᱦᱟᱸ ᱠᱟᱛᱷᱟᱭ ᱞᱟᱹᱭ ᱠᱮᱫᱟᱭ, ᱱᱚᱣᱟ ᱠᱟᱛᱷᱟ ᱥᱟᱶ ᱥᱟᱶᱛᱮ ᱟᱵᱚ ᱡᱟᱦᱟᱸ ᱞᱮᱠᱟ ᱵᱚᱱ ᱵᱟᱲᱟᱭᱟ ᱡᱮ ᱵᱤᱵᱷᱤᱱᱱᱚ ᱦᱚᱠ ᱟᱹᱭᱫᱟᱹᱨ ᱧᱟᱢ ᱞᱟᱹᱜᱤᱫ ᱛᱮ, ᱵᱤᱵᱷᱤᱱᱱᱚ ᱯᱚᱨᱤᱥᱮᱵᱟ ᱧᱟᱢ ᱞᱟᱹᱜᱤᱫ ᱛᱮ ᱟᱹᱰᱤ ᱟᱭᱢᱟ ᱚᱠᱛᱚ ᱨᱮ, ᱟᱹᱰᱤ ᱟᱭᱢᱟ ᱥᱚᱢᱚᱭ ᱨᱮ ᱵᱤᱵᱷᱤᱱᱱᱚ ᱟᱹᱫᱤᱵᱟᱹᱥᱤ ᱥᱚᱝᱜᱚᱴᱷᱚᱱ ᱟᱨ ᱵᱟᱝ ᱜᱚᱱᱚ ᱥᱚᱝᱜᱚᱴᱷᱚᱱ ᱠᱚ ᱡᱚᱠᱷᱚᱱ ᱰᱟᱦᱟᱨ ᱨᱮ ᱟᱬᱜᱚ ᱠᱟᱛᱮ ᱚᱱᱟ ᱤᱫᱤ ᱠᱟᱛᱮ ᱠᱚ ᱟᱱᱫᱳᱞᱚᱱ ᱟᱠᱟᱫᱟ, ᱟᱞᱮ ᱱᱚᱣᱟ ᱮᱢᱟᱞᱮ ᱯᱮ ᱥᱮ ᱟᱞᱮᱭᱟᱜ ᱥᱚᱝᱵᱤᱫᱷᱟᱱᱤᱠ ᱚᱫᱷᱤᱠᱟᱨ ᱡᱟᱦᱟᱸ ᱢᱮᱱᱟᱜ ᱛᱟᱞᱮᱭᱟ ᱱᱚᱣᱟ ᱟᱞᱮ ᱮᱢ ᱠᱟᱛᱟᱞᱮ ᱯᱮ᱾ ᱢᱮᱱᱠᱷᱟᱱ ᱱᱤᱭᱟᱹ ᱤᱫᱤ ᱠᱟᱛᱮ ᱱᱮ ᱦᱟᱹᱵᱤᱡ ᱛᱮᱦᱚᱸ ᱛᱮᱦᱮᱧ ᱟᱹᱫᱤᱵᱟᱹᱥᱤ ᱮᱢᱮᱞᱮ, ᱮᱢᱯᱤ ᱵᱟᱝ ᱱᱮᱛᱟ ᱢᱚᱱᱛᱨᱤ ᱠᱚ ᱵᱟᱝ ᱠᱚ ᱨᱚᱲ ᱟᱠᱟᱫᱟ᱾ ᱢᱮᱱᱠᱷᱟᱱ ᱛᱮᱦᱮᱧ ᱡᱚᱠᱷᱚᱱ ᱠᱷᱟᱱ ᱜᱮ ᱡᱚᱭ ᱡᱚᱦᱟᱨ ᱢᱮᱞᱟ ᱠᱚ ᱵᱚᱭᱠᱚᱴ ᱠᱮᱫᱟ, ᱢᱮᱱᱠᱷᱟᱱ ᱱᱚᱣᱟ ᱡᱟᱭᱜᱟ ᱨᱮ ᱟᱵᱚᱨᱮᱱ ᱨᱟᱡᱽᱡᱚ ᱨᱮᱱ ᱯᱨᱚᱛᱤᱢᱚᱱᱛᱨᱤ ᱢᱟᱱᱚᱱᱤᱭᱚ ᱡᱳᱥᱱᱟ ᱢᱟᱱᱰᱤ ᱱᱚᱣᱟ ᱤᱫᱤ ᱠᱟᱛᱮ ᱟᱡ ᱦᱚᱸᱭ ᱞᱟᱹᱭ ᱨᱟᱠᱟᱵ ᱠᱮᱫᱟᱭ᱾ ᱢᱮᱱᱠᱷᱟᱱ ᱛᱮᱦᱮᱧ ᱠᱤ ᱛᱟᱦᱚᱞᱮ ᱡᱚᱭ ᱡᱚᱦᱟᱨ ᱢᱮᱞᱟ ᱟᱨ ᱵᱟᱝ ᱟᱹᱫᱤᱵᱟᱹᱥᱤ ᱢᱮᱞᱟ ᱥᱮ ᱡᱟᱦᱟᱸ ᱱᱤᱝᱠᱟᱹᱱᱟᱜ ᱢᱮᱞᱟ ᱠᱚ ᱦᱩᱭᱩᱜ ᱠᱟᱱᱟ, ᱡᱟᱦᱟᱸ ᱢᱮᱞᱟ ᱤᱫᱤ ᱠᱟᱛᱮ ᱛᱮᱦᱮᱧ ᱴᱟᱢᱟᱠ ᱛᱩᱢᱫᱟᱜ ᱠᱚ ᱮᱢᱟ ᱠᱚ ᱠᱟᱱᱟ ᱟᱨ ᱵᱟᱝ ᱚᱸᱰᱮ ᱮᱱᱮᱡ ᱥᱮᱨᱮᱧ ᱦᱚᱪᱚᱭᱮᱫ ᱠᱚᱣᱟ᱾ ᱟᱨ ᱱᱚᱣᱟ ᱤᱫᱤ ᱠᱟᱛᱮ ᱜᱮ ᱛᱮᱦᱮᱧ ᱟᱹᱫᱤᱵᱟᱹᱥᱤ ᱠᱚᱫᱚ ᱠᱚ ᱵᱷᱩᱞᱟᱹᱣ ᱟᱠᱟᱫ ᱠᱚᱣᱟ ᱠᱤ? ᱥᱮ ᱟᱠᱚᱣᱟᱜ ᱥᱮᱪᱮᱫ ᱥᱮᱫ ᱛᱮ ᱩᱱᱠᱩ ᱫᱚ ᱵᱟᱝ ᱠᱚ ᱪᱟᱞᱟᱣ ᱦᱚᱪᱚ ᱟᱠᱚᱣᱟ, ᱥᱮ ᱟᱠᱚᱣᱟᱜ ᱥᱮᱪᱮᱫ ᱨᱮᱱᱟᱜ ᱥᱚᱴᱷᱤᱠ ᱯᱚᱨᱤᱠᱟᱴᱷᱟᱢᱳ ᱥᱮ ᱥᱚᱴᱷᱤᱠ ᱰᱟᱦᱟᱨ ᱨᱮ ᱵᱟᱝ ᱠᱚ ᱥᱮᱴᱮᱨ ᱦᱚᱪᱚ ᱟᱠᱚᱣᱟ᱾ ᱤᱱᱟᱹ ᱠᱷᱟᱹᱛᱤᱨ ᱛᱮ ᱛᱮᱦᱮᱧ ᱱᱤᱝᱠᱟᱹᱱᱟᱜ ᱢᱤᱫᱴᱟᱝ ᱯᱚᱨ ᱢᱤᱫᱴᱟᱝ, ᱡᱟᱦᱟᱸ ᱫᱚ ᱦᱩᱭᱩᱜ ᱠᱟᱱᱟ, ᱵᱤᱥᱮᱥ ᱠᱟᱭᱛᱮ ᱟᱵᱚ ᱵᱚᱱ ᱧᱮᱞ ᱟᱠᱟᱫᱟ ᱯᱚᱥᱪᱤᱢ ᱵᱟᱝᱞᱟ ᱯᱚᱱᱚᱛ ᱨᱮ ᱡᱚᱠᱷᱚᱱ ᱠᱷᱟᱱ ᱜᱮ ᱵᱷᱳᱴ ᱥᱩᱨᱩᱜᱼᱟ ᱟᱨ ᱵᱷᱳᱴ ᱨᱮ ᱪᱮᱫ ᱞᱮᱠᱟᱛᱮ ᱟᱹᱫᱤᱵᱟᱹᱥᱤ ᱠᱚ ᱵᱷᱩᱞᱟᱹᱣ ᱦᱩᱭᱩᱜᱼᱟ ᱟᱨ ᱪᱮᱫ ᱞᱮᱠᱟᱛᱮ ᱟᱹᱫᱤᱵᱟᱹᱥᱤ ᱠᱚᱣᱟᱜ ᱵᱷᱳᱴ ᱧᱟᱢᱚᱜᱼᱟ, ᱱᱤᱝᱠᱟᱹᱱᱟᱜ ᱠᱩᱨᱩᱢᱩᱴᱩ ᱜᱮ ᱪᱟᱞᱟᱜᱼᱟ᱾ ᱱᱤᱝᱠᱟᱹᱱᱟᱜ ᱟᱨᱦᱚᱸ ᱟᱹᱰᱤ ᱟᱭᱢᱟ ᱛᱮᱦᱮᱧ ᱠᱩᱠᱞᱤ ᱦᱤᱡᱩᱜ ᱠᱟᱱᱟ᱾ ᱛᱟᱦᱚᱞᱮ ᱠᱤ ᱛᱮᱦᱮᱧ ᱟᱹᱫᱤᱵᱟᱹᱥᱤ ᱠᱚ ᱡᱚᱠᱷᱚᱱ ᱟᱠᱚᱣᱟᱜ ᱞᱟᱹᱠᱛᱤ ᱯᱟᱲᱟᱜᱼᱟ, ᱡᱚᱠᱷᱚᱱ ᱟᱠᱚᱣᱟᱜ ᱫᱟᱹᱵᱤ ᱫᱟᱵᱟ ᱟᱹᱫᱟᱹᱭ ᱞᱟᱹᱜᱤᱫ ᱛᱮ ᱡᱚᱠᱷᱚᱱ ᱰᱟᱦᱟᱨ ᱨᱮ ᱟᱬᱜᱚ ᱠᱟᱛᱮ ᱠᱚ ᱟᱱᱫᱳᱞᱚᱱ ᱟᱠᱚ, ᱩᱱ ᱫᱚ ᱥᱚᱨᱠᱟᱨ ᱵᱟᱭ ᱠᱚᱭᱚᱜ ᱟᱠᱚᱣᱟ, ᱩᱱ ᱫᱚ ᱥᱚᱨᱠᱟᱨ ᱵᱟᱭ ᱢᱮᱫ ᱞᱩᱛᱩᱨ ᱟᱠᱚᱣᱟ? ᱟᱨ ᱛᱮᱦᱮᱧ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱛᱟᱠᱚ ᱥᱠᱩᱞ ᱠᱚᱞᱮᱡᱽ ᱠᱚᱨᱮ ᱠᱚ ᱯᱟᱲᱦᱟᱜ ᱠᱟᱱᱟ ᱟᱨ ᱥᱠᱩᱞ ᱠᱚᱞᱮᱡᱽ ᱠᱚᱨᱮ ᱡᱚᱠᱷᱚᱱ ᱥᱚᱴᱷᱤᱠ ᱥᱚᱢᱚᱭ ᱨᱮ ᱥᱴᱟᱭᱯᱷᱮᱱ ᱵᱟᱠᱚ ᱧᱟᱢ ᱮᱫᱟ, ᱦᱳᱥᱴᱮᱞ ᱵᱟᱠᱷᱨᱟ ᱡᱟᱦᱟᱸ ᱠᱷᱚᱨᱚᱪᱟ ᱠᱷᱚᱨᱚᱪ ᱥᱴᱟᱭᱯᱷᱮᱱ ᱧᱟᱢᱚᱜᱼᱟ, ᱱᱚᱣᱟ ᱥᱴᱟᱭᱯᱷᱮᱱ ᱥᱚᱢᱚᱭ ᱨᱮ ᱵᱟᱠᱚ ᱧᱟᱢ ᱮᱫᱟ, ᱢᱮᱱᱠᱷᱟᱱ ᱩᱱᱟᱹᱜ ᱚᱠᱛᱚ ᱨᱮ ᱩᱱᱠᱩ ᱫᱚ ᱦᱳᱥᱴᱮᱞ ᱠᱷᱚᱱᱟᱜ ᱫᱟᱹᱲ ᱠᱟᱛᱮ ᱚᱞᱚᱜ ᱯᱟᱲᱦᱟᱣ ᱵᱟᱹᱜᱤ ᱦᱩᱭᱩᱜ ᱠᱟᱱ ᱛᱟᱠᱚᱣᱟ, ᱪᱮᱫᱟᱜ ᱥᱮ ᱦᱳᱥᱴᱮᱞ ᱨᱮ ᱵᱟᱝ ᱠᱚ ᱫᱚᱦᱚᱭᱮᱫ ᱠᱚᱣᱟ᱾ ᱢᱮᱱᱠᱷᱟᱱ ᱚᱱᱟ ᱠᱚ ᱴᱟᱠᱟ ᱛᱮᱦᱮᱧ ᱫᱚᱦᱚ ᱡᱟᱣᱨᱟ ᱠᱟᱛᱮ ᱛᱮᱦᱮᱧ ᱯᱨᱚᱛᱤᱴᱤ ᱵᱞᱚᱠ ᱨᱮ 5 ᱞᱟᱠᱷ ᱴᱟᱠᱟ ᱠᱟᱛᱮ ᱮᱢᱚᱜ ᱠᱟᱱᱟ ᱠᱚ ᱱᱚᱣᱟ ᱡᱚᱭ ᱡᱚᱦᱟᱨ ᱢᱮᱞᱟ ᱞᱮᱠᱟᱱᱟᱜ ᱢᱮᱞᱟ ᱠᱚᱨᱟᱣ ᱞᱟᱹᱜᱤᱫ ᱛᱮ᱾ ᱛᱮᱦᱮᱧ ᱱᱤᱝᱠᱟᱹᱱ ᱟᱨᱦᱚᱸ ᱟᱹᱰᱤ ᱟᱭᱢᱟ ᱠᱩᱠᱞᱤ ᱨᱟᱠᱟᱵ ᱠᱟᱱᱟ᱾ ᱟᱨ ᱱᱤᱭᱟᱹ ᱤᱫᱤ ᱠᱟᱛᱮ, ᱱᱚᱣᱟ ᱠᱚ ᱤᱫᱤ ᱠᱟᱛᱮ ᱛᱮᱦᱮᱧ ᱢᱤᱫᱴᱟᱝ ᱜᱮ ᱠᱩᱠᱞᱤ ᱨᱟᱠᱟᱵ ᱠᱟᱱᱟ, ᱟᱨ ᱛᱤᱱᱟᱹᱜ ᱫᱤᱱ ᱱᱤᱝᱠᱟᱹ ᱟᱹᱫᱤᱵᱟᱹᱥᱤ ᱥᱟᱱᱛᱟᱲ ᱯᱟᱹᱴᱷᱩᱣᱟᱹ ᱢᱟᱹᱭ ᱵᱟᱹᱵᱩ ᱛᱟᱠᱚ ᱠᱚ ᱮᱲᱮ ᱠᱚᱣᱟ, ᱟᱹᱫᱤᱵᱟᱹᱥᱤ ᱥᱟᱱᱛᱟᱲ ᱦᱚᱲ ᱠᱚ ᱮᱲᱮ ᱦᱚᱪᱚᱜᱼᱟ, ᱟᱹᱫᱤᱵᱟᱹᱥᱤ ᱠᱚᱠᱚ ᱮᱲᱮ ᱦᱚᱪᱚᱜᱼᱟ ᱠᱚ? ᱛᱟᱦᱚᱞᱮ ᱠᱤ ᱛᱮᱦᱮᱧ ᱟᱠᱚᱣᱟᱜ ᱦᱚᱠ ᱟᱹᱭᱫᱟᱹᱨ ᱨᱮᱱᱟᱜ ᱡᱟᱦᱟᱸ ᱦᱚᱠ ᱞᱟᱹᱜᱤᱫ ᱠᱚ ᱫᱟᱹᱵᱤ ᱫᱟᱠᱚ, ᱱᱚᱣᱟ ᱫᱚ ᱵᱟᱝ ᱠᱚ ᱧᱟᱢᱟ ᱠᱚ? ᱛᱮᱦᱮᱧ ᱱᱤᱝᱠᱟᱹ ᱟᱨᱦᱚᱸ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱟᱨ ᱛᱮᱦᱮᱧ ᱵᱤᱥᱮᱥ ᱠᱟᱭᱛᱮ ᱟᱵᱚ ᱡᱩᱫᱤ ᱵᱚᱱ ᱧᱮᱞᱟ, ᱵᱷᱳᱴ ᱥᱚᱢᱚᱭ ᱨᱮᱜᱮ ᱟᱹᱫᱤᱵᱟᱹᱥᱤ ᱠᱚ ᱥᱟᱶ ᱱᱤᱝᱠᱟᱹᱱᱟᱜ ᱢᱤᱫᱴᱟᱝ ᱪᱚᱠᱨᱟᱱᱛᱚ ᱪᱟᱞᱟᱜᱼᱟ, ᱡᱟᱦᱟᱸ ᱪᱚᱠᱨᱟᱱᱛᱚ ᱛᱮ ᱟᱹᱫᱤᱵᱟᱹᱥᱤ ᱠᱚᱣᱟᱜ ᱵᱷᱳᱴ ᱪᱮᱫ ᱞᱮᱠᱟᱛᱮ ᱧᱟᱢ ᱜᱟᱱᱚᱜᱼᱟ, ᱱᱤᱝᱠᱟᱹᱱᱟᱜ ᱠᱩᱨᱩᱢᱩᱴᱩ ᱪᱟᱞᱟᱜᱼᱟ᱾ ᱛᱚᱵᱮ ᱠᱷᱟᱱ ᱱᱤᱭᱟᱹ ᱤᱫᱤ ᱠᱟᱛᱮ ᱛᱮᱦᱮᱧ ᱧᱮᱧᱮᱞᱤᱭᱟᱹ ᱵᱚᱭᱦᱟ ᱠᱚ, ᱟᱯᱮ ᱪᱮᱫ ᱯᱮ ᱞᱟᱹᱭᱟ? ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱤᱱᱟᱹᱜ ᱫᱤᱱ ᱟᱹᱫᱤᱵᱟᱹᱥᱤ ᱠᱚ ᱥᱚᱨᱠᱟᱨ ᱱᱤᱝᱠᱟᱹᱭ ᱮᱲᱮ ᱤᱫᱤ ᱠᱚᱣᱟᱭ, ᱟᱨ ᱛᱤᱱᱟᱹᱜ ᱫᱤᱱ ᱱᱤᱝᱠᱟᱹ ᱟᱹᱫᱤᱵᱟᱹᱥᱤ ᱠᱚ ᱮᱲᱮ ᱦᱚᱪᱚ ᱜᱮᱠᱚ ᱛᱟᱦᱮᱱᱟ? ᱛᱚ ᱢᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱱᱟ, ᱟᱨ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾